ᱛᱚ ᱤᱭᱩᱴᱩᱵᱽ ᱨᱮ ᱮᱴᱟᱜ ᱦᱚᱲ ᱥᱟᱠᱥᱮᱥᱚᱜ ᱠᱟᱱᱟ, ᱤᱧ ᱪᱮᱫᱟᱜ ᱥᱟᱠᱥᱮᱥ ᱵᱟᱝ ᱫᱟᱲᱮᱭᱟᱜᱼᱟ? ᱤᱱᱠᱟᱹ ᱢᱚᱱᱳᱵᱷᱟᱵ ᱥᱮ ᱤᱱᱠᱟᱹ ᱪᱤᱱᱛᱟᱹ ᱡᱟᱦᱟᱸᱭᱟᱜ ᱢᱚᱱᱮ ᱨᱮ ᱢᱮᱱᱟᱜᱼᱟ, ᱛᱚ ᱱᱤᱛ ᱠᱷᱚᱱ ᱜᱮ ᱩᱰᱩᱠ ᱜᱤᱰᱤ ᱯᱮ᱾ ᱛᱚ ᱟᱯᱮ ᱜᱟᱛᱮ ᱠᱚ ᱤᱭᱩᱴᱩᱵᱽ ᱨᱮ ᱢᱳᱴᱤᱵᱷᱮᱥᱚᱱ ᱵᱷᱤᱰᱤᱭᱳ ᱡᱟᱦᱟᱸ ᱛᱤᱱᱟᱹᱜ ᱜᱮ ᱧᱮᱞ ᱯᱮ, ᱤᱧ ᱚᱠᱟ ᱢᱳᱴᱤᱵᱷᱮᱥᱚᱱ ᱮᱢᱟ ᱯᱮ ᱥᱮ ᱤᱧᱟᱹᱜ ᱢᱳᱴᱤᱵᱷᱮᱥᱚᱱ ᱥᱮᱫ ᱵᱮᱠᱟᱨ ᱵᱟᱝ ᱪᱟᱞᱟᱜ ᱜᱮᱭᱟ᱾ ᱛᱚ ᱧᱮᱞ ᱯᱮ ᱜᱟᱛᱮ ᱠᱚ, ᱟᱯᱮ ᱡᱟᱦᱟᱸᱭ ᱦᱚᱲᱟᱜ ᱠᱟᱛᱷᱟ ᱟᱸᱡᱚᱢ ᱵᱟᱯᱮ ᱟᱸᱡᱚᱢ, ᱤᱧᱟᱹᱜ ᱠᱟᱛᱷᱟ ᱡᱩᱫᱤ ᱟᱸᱡᱚᱢ ᱟᱯᱮ ᱥᱮ, ᱤᱧ ᱚᱱᱟᱧ ᱞᱟᱹᱭ ᱟᱯᱮ ᱠᱟᱱ ᱫᱚ, ᱟᱯᱮ ᱡᱩᱫᱤ ᱤᱭᱩᱴᱩᱵᱽ ᱨᱮ ᱞᱟᱜᱟᱣ ᱢᱮᱱᱟᱜ ᱯᱮᱭᱟ ᱥᱮ, ᱟᱨ ᱤᱭᱩᱴᱩᱵᱽ ᱨᱮ ᱡᱩᱫᱤ ᱢᱳᱴᱤᱵᱷᱮᱥᱚᱱ ᱟᱯᱮ ᱡᱟᱦᱟᱸ ᱠᱷᱚᱱ ᱜᱮ ᱠᱟᱞᱮᱠᱴ ᱮᱫᱟ ᱯᱮ ᱥᱮ, ᱛᱚ ᱤᱧᱟᱹᱜ ᱢᱳᱴᱤᱵᱷᱮᱥᱚᱱ ᱟᱸᱡᱚᱢ ᱠᱟᱜ ᱯᱮ᱾ ᱛᱚ ᱧᱮᱞ ᱯᱮ, ᱤᱭᱩᱴᱩᱵᱽ ᱨᱮ ᱩᱱᱤ ᱜᱮ ᱥᱟᱠᱥᱮᱥ ᱠᱟᱱᱟᱭ, ᱤᱭᱩᱴᱩᱵᱽ ᱨᱮ ᱚᱠᱚᱭ ᱛᱤᱥ ᱦᱚᱸ ᱵᱟᱭ ᱰᱤᱢᱳᱴᱤᱵᱷᱮᱴ ᱠᱟᱱᱟᱭ, ᱡᱮ ᱡᱟᱦᱟᱸ ᱛᱤᱱᱟᱹᱜ ᱟᱭᱟᱜ ᱫᱩᱠᱠᱷᱚ ᱠᱚᱥᱴᱚ ᱠᱤᱝᱵᱟ ᱡᱟᱦᱟᱸ ᱛᱤᱱᱟᱹᱜ ᱟᱭᱟᱜ ᱵᱤᱯᱚᱫ ᱨᱮᱦᱚᱸ, ᱟᱭᱟᱜ ᱡᱟᱦᱟᱸ ᱛᱤᱱᱟᱹᱜ ᱯᱨᱚᱵᱞᱮᱢ ᱛᱟᱦᱮᱱ ᱛᱩᱞᱩᱡ ᱦᱚᱸ ᱤᱭᱩᱴᱩᱵᱽ ᱵᱟᱭ ᱟᱲᱟᱜ ᱠᱟᱫᱟᱭ, ᱩᱱᱤ ᱜᱮ ᱤᱭᱩᱴᱩᱵᱽ ᱨᱮᱫᱚ ᱴᱤᱠᱟᱹᱣ ᱢᱮᱱᱟᱭᱟ ᱟᱨ ᱤᱭᱩᱴᱩᱵᱽ ᱨᱮᱫᱚ ᱩᱱᱤ ᱫᱚ ᱵᱷᱟᱜᱮ ᱥᱟᱠᱥᱮᱥ ᱧᱟᱢ ᱠᱟᱫᱟᱭ᱾ ᱚᱱᱟ ᱫᱚ ᱟᱯᱮᱭᱟᱜ ᱢᱮᱫ ᱥᱟᱢᱟᱝ ᱨᱮᱦᱚᱸ ᱧᱮᱞ ᱧᱟᱢᱮᱫ ᱜᱮᱭᱟ ᱯᱮ᱾ ᱛᱚ ᱟᱹᱰᱤ ᱱᱚᱝᱠᱟ ᱤᱭᱩᱴᱩᱵᱟᱨ ᱢᱮᱱᱟᱜ ᱠᱚᱣᱟ, ᱟᱠᱚᱣᱟᱜ ᱟᱹᱰᱤ ᱜᱟᱱ ᱯᱨᱚᱵᱞᱮᱢ ᱛᱟᱦᱮᱱ ᱛᱩᱞᱩᱡ ᱦᱚᱸ ᱤᱭᱩᱴᱩᱵᱽ ᱵᱟᱠᱚ ᱟᱲᱟᱜ ᱠᱟᱫᱟ ᱠᱚ, ᱛᱚ ᱱᱩᱠᱩ ᱜᱮ ᱤᱭᱩᱴᱩᱵᱽ ᱨᱮᱫᱚ ᱥᱟᱠᱥᱮᱥ ᱟᱨ ᱴᱤᱠᱟᱹᱣ ᱢᱮᱱᱟᱜ ᱠᱚᱣᱟ᱾ ᱛᱚ ᱟᱯᱮ ᱦᱚᱸ ᱥᱟᱡᱮᱥᱴ ᱯᱮᱭᱟ ᱩᱱᱠᱩᱣᱟᱜ ᱵᱷᱤᱰᱤᱭᱳ ᱵᱟ ᱩᱱᱠᱩᱣᱟᱜ ᱢᱳᱴᱤᱵᱷᱮᱥᱚᱱ ᱧᱮᱞ ᱠᱟᱛᱮ ᱥᱮ ᱟᱯᱮ ᱦᱚᱸ ᱢᱳᱴᱤᱵᱷᱮᱥᱚᱱ ᱡᱚᱨᱩᱨᱤ ᱠᱟᱱ ᱜᱮᱭᱟ᱾ ᱪᱮᱫᱟᱜ ᱥᱮ ᱤᱭᱩᱴᱩᱵᱽ ᱨᱮ ᱥᱟᱠᱥᱮᱥ ᱞᱟᱹᱜᱤᱫ ᱫᱚ ᱥᱮ ᱟᱹᱰᱤ ᱜᱟᱱ ᱜᱮ ᱥᱚᱠᱛᱚ ᱠᱩᱨᱩᱢᱩᱴᱩ ᱞᱟᱜᱟᱣ ᱟᱢᱟ, ᱟᱨ ᱡᱟᱦᱟᱸᱭ ᱜᱮ ᱠᱩᱨᱩᱢᱩᱴᱩ ᱪᱷᱩᱴᱟᱹᱣ ᱠᱟᱱᱟ ᱤᱭᱩᱴᱩᱵᱽ ᱨᱮ ᱥᱮ ᱩᱱᱤ ᱜᱮ ᱥᱟᱠᱥᱮᱥ ᱟᱠᱟᱱᱟᱭ᱾ ᱟᱨ ᱤᱭᱩᱴᱩᱵᱽ ᱨᱮ ᱡᱩᱫᱤ ᱮᱴᱟᱜ ᱦᱚᱲ ᱡᱩᱫᱤ ᱵᱷᱟᱜᱤ ᱯᱞᱟᱴᱯᱷᱚᱨᱢ ᱥᱮᱴ ᱠᱟᱛᱮ ᱟᱡ ᱡᱩᱫᱤ ᱦᱟᱱᱟ ᱤᱭᱩᱴᱩᱵᱽ ᱨᱮ ᱟᱪᱪᱷᱟ ᱠᱷᱟᱥᱟ ᱟᱨᱱᱤᱝ ᱫᱟᱲᱮᱭᱟᱜᱼᱟ, ᱛᱚ ᱟᱢ ᱪᱮᱫᱟᱜ ᱵᱟᱝ ᱫᱟᱲᱮᱭᱟᱜᱼᱟᱢ? ᱟᱢ ᱦᱚᱸᱛᱚ ᱢᱟᱹᱱᱢᱤ ᱠᱟᱱᱟᱢ, ᱩᱱᱤ ᱦᱚᱸᱛᱚ ᱢᱟᱹᱱᱢᱤ ᱠᱟᱱᱟᱭ, ᱩᱱᱤ ᱫᱟᱲᱮᱭᱟᱜ ᱠᱟᱱᱟ, ᱟᱢ ᱪᱮᱫᱟᱜ ᱵᱟᱝ ᱫᱟᱲᱮᱭᱟᱜᱼᱟᱢ? ᱚᱱᱟᱜᱮ ᱟᱯᱮ ᱥᱟᱡᱮᱥᱴ ᱯᱮᱭᱟ ᱡᱮ ᱧᱮᱞ ᱯᱮ, ᱡᱟᱦᱟᱸᱭ ᱠᱚ ᱤᱱᱟᱹ ᱢᱚᱱᱳᱵᱷᱟᱵ ᱥᱮ ᱤᱱᱟᱹ ᱰᱤᱢᱳᱴᱤᱵᱷᱮᱴᱚᱜ ᱜᱮᱭᱟ ᱯᱮ ᱥᱮ, ᱟᱯᱮ ᱛᱤᱥ ᱦᱚᱸ ᱵᱟᱝ ᱰᱤᱢᱳᱴᱤᱵᱷᱮᱴ ᱯᱮ, ᱤᱧ ᱛᱤᱥ ᱦᱚᱸ ᱵᱟᱝ ᱰᱤᱢᱳᱴᱤᱵᱷᱮᱴ ᱠᱟᱹᱫᱤᱧ, ᱟᱨ ᱤᱧ ᱨᱮᱱ ᱵᱷᱤᱭᱩᱣᱟᱨ, ᱥᱟᱵᱥᱠᱨᱟᱭᱵᱟᱨ, ᱚᱰᱤᱭᱮᱱᱥ ᱠᱚ ᱤᱧ ᱛᱤᱥ ᱦᱚᱸ ᱵᱟᱝ ᱰᱤᱢᱳᱴᱤᱵᱷᱮᱴ ᱠᱚᱣᱟ᱾ ᱧᱮᱞ ᱯᱮ, ᱢᱳᱴᱤᱵᱷᱮᱥᱚᱱ ᱟᱯᱮ ᱡᱟᱦᱟᱸ ᱠᱷᱚᱱᱟᱜ ᱱᱟᱢᱟ ᱯᱮ, ᱱᱚᱰᱮ ᱠᱷᱚᱱᱟᱜ ᱠᱟᱞᱮᱠᱴ ᱯᱮ, ᱤᱧᱟᱹᱜ ᱵᱷᱤᱰᱤᱭᱳ ᱠᱷᱚᱱᱟᱜ ᱪᱟᱦᱮ ᱦᱟᱛᱟᱭ ᱟᱨ ᱮᱴᱟᱜ ᱵᱷᱤᱰᱤᱭᱳ ᱠᱷᱚᱱᱟᱜ ᱪᱟᱦᱮ ᱦᱟᱛᱟᱭ ᱯᱮ, ᱛᱚᱵᱮ ᱢᱳᱴᱤᱵᱷᱮᱥᱚᱱ ᱟᱨ ᱟᱯᱮ ᱱᱤᱛᱚᱜ ᱡᱟᱦᱟᱸ ᱠᱚᱨᱟᱣ ᱫᱟᱯᱮ ᱥᱮ, ᱚᱱᱟ ᱠᱷᱚᱱ ᱟᱨᱚ ᱰᱚᱵᱚᱞ ᱵᱟ ᱫᱤᱜᱩᱱ ᱠᱟᱹᱢᱤ ᱨᱮᱱᱟᱜ ᱠᱩᱨᱩᱢᱩᱴᱩᱭ ᱯᱮ᱾ ᱪᱮᱫᱟᱜ ᱥᱮ ᱟᱢ ᱛᱤᱱᱟᱹᱜ ᱮᱢ ᱠᱟᱹᱢᱤᱭᱟ, ᱩᱱᱟᱹᱜ ᱜᱮ ᱟᱢ ᱚᱱᱟ ᱨᱮᱱᱟᱜ ᱯᱷᱚᱞᱮᱢ ᱧᱟᱢᱟ᱾ ᱟᱨ ᱚᱠᱚᱭ ᱪᱮᱫᱠᱟ ᱠᱚᱨᱢᱟᱭ, ᱩᱱᱤ ᱱᱚᱝᱠᱟ ᱯᱷᱚᱞᱮ ᱵᱩᱡᱽ ᱧᱟᱢᱟᱭ, ᱚᱱᱟ ᱢᱟ ᱵᱟᱰᱟᱭ ᱜᱮᱭᱟ ᱯᱮ, ᱡᱮᱢᱚᱱ ᱠᱚᱨᱢᱚ ᱛᱮᱢᱚᱱ ᱯᱷᱚᱞ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱱᱮᱛᱟᱨ ᱪᱮᱫᱠᱟ ᱢᱮᱦᱱᱚᱛ ᱮᱫᱟ ᱯᱮ ᱥᱮ, ᱚᱱᱟ ᱠᱷᱚᱱ ᱟᱨᱚ ᱰᱚᱵᱚᱞ ᱢᱮᱦᱱᱚᱛ ᱯᱮ᱾ ᱧᱮᱞ ᱢᱮ, ᱟᱢ ᱱᱤᱛᱚᱜ ᱢᱮᱦᱱᱚᱛ ᱮᱫ ᱟᱢ, ᱵᱷᱟᱵᱟᱭ ᱫᱟᱢ ᱟᱢ ᱦᱚᱭᱛᱳ ᱤᱧ ᱩᱱᱤ ᱠᱷᱚᱱᱟᱜ ᱢᱟ ᱵᱮᱥᱤ ᱢᱮᱦᱱᱚᱛ ᱮᱫ, ᱤᱧ ᱤᱭᱩᱴᱩᱵᱽ ᱨᱮ ᱨᱮᱜᱩᱞᱟᱨ ᱵᱷᱤᱰᱤᱭᱳ ᱟᱯᱞᱳᱰ, ᱤᱧᱟᱹᱜ ᱵᱷᱤᱰᱤᱭᱳ ᱠᱚ ᱵᱷᱤᱭᱩᱡᱽ ᱵᱟᱝ ᱦᱤᱡᱩᱜ ᱠᱟᱱᱟ, ᱮᱴᱟᱜ ᱦᱚᱲᱟᱜ ᱢᱟ ᱠᱚᱢ ᱵᱷᱤᱰᱤᱭᱳ ᱛᱮᱜᱮ ᱩᱱᱟᱹᱜ ᱢᱤᱞᱤᱭᱚᱱ ᱢᱤᱞᱤᱭᱚᱱ ᱥᱟᱵᱥᱠᱨᱟᱭᱵᱟᱨ ᱥᱮ ᱟᱪᱪᱷᱟ ᱠᱷᱟᱥᱟ 30, 40, 50K subscriber over ᱠᱮᱫ ᱠᱚᱣᱟ, ᱤᱧᱟᱹᱜ ᱪᱮᱫᱟᱜ ᱵᱟᱝ ᱦᱩᱭᱩᱜ ᱠᱟᱱᱟ? ᱥᱮ ᱤᱧᱟᱹᱜ ᱪᱮᱱᱮᱞ ᱢᱚᱱᱤᱴᱟᱭᱡᱮᱥᱚᱱ ᱪᱮᱫᱟᱜ ᱵᱟᱝ ᱫᱟᱲᱮᱭᱟᱜ ᱠᱟᱱᱟ? ᱧᱮᱞ ᱯᱮ ᱜᱟᱛᱮ ᱠᱚ, ᱚᱱᱠᱟ ᱡᱩᱫᱤ ᱟᱯᱮ ᱢᱚᱱᱳᱵᱷᱟᱵ ᱦᱟᱛᱟᱣ ᱛᱟᱯᱮ ᱥᱮ, ᱛᱟᱦᱚᱞᱮ ᱤᱭᱩᱴᱩᱵᱽ ᱨᱮ ᱴᱤᱠᱟᱹᱣ ᱛᱟᱦᱮᱸ ᱫᱚ ᱵᱟᱝ ᱫᱟᱲᱮᱭᱟᱜᱼᱟ ᱯᱮ᱾ ᱟᱯᱮ ᱡᱩᱫᱤ ᱤᱭᱩᱴᱩᱵᱽ ᱨᱮ ᱵᱷᱟᱵᱟᱣ ᱠᱟᱫᱟ ᱯᱮ ᱡᱮ ᱤᱧ ᱤᱭᱩᱴᱩᱵᱽ ᱨᱮ ᱵᱷᱤᱰᱤᱭᱳ ᱥᱮ ᱤᱭᱩᱴᱩᱵᱽ ᱨᱮ ᱠᱚᱱᱴᱮᱱᱴ ᱠᱨᱤᱭᱮᱴᱟᱨ ᱤᱧ ᱵᱮᱱᱟᱜᱼᱟ, ᱛᱟᱦᱚᱞᱮ ᱟᱢ ᱤᱭᱩᱴᱩᱵᱽ ᱡᱮ ᱡᱟᱦᱟᱸ ᱜᱮ ᱵᱷᱟᱵᱟ ᱠᱟᱛᱮ ᱦᱮᱡ ᱠᱟᱱᱟ ᱥᱮ, ᱟᱢ ᱛᱟᱦᱚᱞᱮ ᱚᱱᱟ ᱞᱚᱝ ᱴᱟᱨᱢ ᱫᱷᱟᱹᱵᱤᱡ ᱵᱷᱟᱵᱟ ᱠᱟᱛᱮᱫ ᱜᱮ, ᱤᱱᱟᱹ ᱥᱳᱪ ᱠᱟᱛᱮᱫ ᱜᱮ ᱵᱷᱤᱰᱤᱭᱳ ᱟᱯᱞᱳᱰ ᱢᱮ ᱟᱨ ᱧᱮᱞᱟᱢ ᱤᱭᱩᱴᱩᱵᱽ ᱨᱮ ᱥᱟᱠᱥᱮᱥ ᱧᱟᱢᱟ᱾ ᱛᱚ ᱤᱭᱩᱴᱩᱵᱽ ᱨᱮ ᱥᱟᱠᱥᱮᱥ ᱫᱚ ᱢᱤᱫ ᱫᱤᱱ ᱨᱮ ᱵᱟᱝ ᱦᱤᱡᱩᱜ ᱜᱮᱭᱟ, ᱤᱭᱩᱴᱩᱵᱽ ᱨᱮ ᱛᱟᱦᱮᱸ ᱛᱟᱦᱮᱸ ᱛᱮ ᱚᱵᱚᱥᱥᱳᱭ ᱥᱟᱠᱥᱮᱥ ᱮᱢ ᱧᱟᱢᱟ᱾ ᱤᱭᱩᱴᱩᱵᱽ ᱨᱮ ᱡᱟᱦᱟᱸᱭ ᱜᱮ ᱠᱷᱟᱴᱟᱣ ᱟᱠᱟᱱᱟᱭ, ᱩᱱᱤ ᱫᱚ ᱚᱵᱚᱥᱥᱳᱭ ᱤᱭᱩᱴᱩᱵᱽ ᱫᱚ ᱵᱟᱭ ᱱᱤᱨᱟᱥᱟ ᱟᱠᱟᱫᱮᱭᱟᱭ, ᱚᱵᱚᱥᱥᱳᱭ ᱩᱱᱤᱭᱟᱜ ᱫᱚ ᱟᱥᱟ ᱦᱚᱸ ᱯᱩᱨᱚᱱ ᱟᱠᱟᱫ ᱛᱟᱭᱟ, ᱚᱱᱟ ᱟᱯᱮ ᱵᱟᱰᱟᱭ ᱜᱮᱭᱟ ᱯᱮ᱾